ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱤᱧᱟᱹᱜ ᱟᱨ ᱢᱤᱫᱴᱟᱝ ᱱᱟᱣᱟ ᱵᱷᱤᱰᱤᱭᱳ ᱨᱮ᱾ ᱛᱚ ᱱᱤᱛᱚᱜ ᱟᱞᱮ ᱩᱛᱛᱚᱨᱯᱟᱲᱟ ᱨᱮ ᱢᱮᱱᱟᱜ ᱞᱮᱭᱟ ᱟᱨ ᱚᱸᱰᱮ ᱠᱷᱚᱱᱟᱜ ᱫᱤᱫᱤᱭᱟᱜ ᱛᱮᱦᱮᱧ ᱰᱤᱰᱤ ᱵᱟᱝᱞᱟ ᱟᱨᱠᱤ ᱫᱩᱨᱚᱫᱚᱨᱥᱚᱱ, ᱪᱮᱫ? ᱫᱩᱨᱚᱫᱚᱨᱥᱚᱱ ᱵᱟᱝᱞᱟ ᱠᱮᱱᱫᱨᱚ, ᱚᱸᱰᱮ ᱫᱤᱫᱤᱭᱟᱜ ᱢᱤᱫᱴᱟᱝ ᱯᱨᱳᱜᱨᱟᱢ ᱢᱮᱱᱟᱜ ᱛᱟᱭᱟ, ᱦᱚᱦᱚ ᱠᱟᱫᱮᱭᱟ ᱠᱚ ᱫᱤᱫᱤ, ᱢᱟ, ᱛᱟᱨᱯᱚᱨ ᱟᱨᱚ ᱠᱟᱠᱩ ᱛᱟᱠᱚ ᱠᱚ ᱪᱟᱞᱟᱜ ᱠᱟᱱᱟ ᱠᱚ ᱨᱩ ᱞᱟᱹᱜᱤᱫ ᱛᱮ᱾ ᱟᱨ ᱱᱩᱭ ᱛᱟᱨᱟ ᱵᱩᱱᱩ ᱠᱤᱵᱳᱨᱰ ᱵᱟᱡᱟᱣᱟᱭ᱾ ᱛᱚ ᱴᱷᱤᱠ ᱜᱮᱭᱟ, ᱪᱚᱞᱚ ᱠᱚᱱᱴᱤᱱᱤᱭᱩ ᱨᱮ ᱛᱟᱦᱮᱱ ᱯᱮ, ᱧᱮᱞ ᱤᱫᱤ ᱯᱮ ᱪᱮᱫᱠᱟ ᱪᱮᱫ ᱠᱚ ᱚᱸᱰᱮ ᱦᱩᱭᱩᱜᱼᱟ᱾ ᱛᱚ ᱪᱚᱞᱚ, ᱟᱨ ᱱᱚᱜᱼᱚᱭ ᱤᱧ ᱫᱚᱠᱚ ᱚᱨ ᱦᱚᱪᱚ ᱠᱟᱫᱤᱧᱟ ᱠᱚ᱾ ᱛᱚ ᱪᱚᱞᱚ ᱛᱟᱦᱞᱮ᱾ ᱛᱚ ᱜᱟᱹᱰᱤ ᱨᱮᱞᱮ ᱫᱮᱡ ᱠᱟᱱᱟᱞᱮ ᱟᱨ ᱫᱤᱫᱤ ᱫᱚ ᱮᱴᱟᱜ ᱜᱟᱹᱰᱤ ᱨᱮ, ᱩᱱᱤ ᱫᱚ ᱢᱟᱱᱮ VIP ᱠᱟᱱᱟᱭ ᱛᱚ, ᱚᱱᱟ ᱦᱚᱛᱮᱡ ᱛᱮ ᱩᱱᱤ ᱞᱟᱹᱜᱤᱫ ᱫᱚ ᱟᱞᱟᱫᱟ ᱜᱟᱹᱰᱤ᱾ ᱢᱟᱢᱤ ᱜᱚᱲᱚᱢ ᱛᱟᱠᱚ ᱩᱱᱠᱩ ᱠᱚ ᱦᱤᱡᱩᱜ ᱠᱟᱱᱟ ᱠᱚ, ᱩᱛᱛᱚᱨᱯᱟᱲᱟ ᱢᱟᱢᱤ ᱜᱚᱲᱚᱢ ᱛᱟᱠᱚ, ᱯᱤᱥᱤ ᱛᱟᱠᱚ᱾ ᱟᱨ ᱚᱱᱟ ᱨᱮᱫᱚ ᱵᱟᱞᱮ ᱥᱟᱵ ᱠᱚᱜ ᱠᱮᱭᱟ, ᱚᱱᱟ ᱦᱚᱛᱮᱡ ᱛᱮ ᱱᱚᱸᱰᱮ ᱞᱮ ᱦᱮᱡ ᱮᱱᱟᱞᱮ᱾ ᱟᱨ ᱱᱮᱛᱟᱨ ᱦᱚᱯᱚᱱ ᱛᱟᱠᱚ ᱡᱚᱛᱚ ᱰᱤᱜᱤ ᱨᱮᱠᱚ ᱵᱚᱞᱚ ᱠᱟᱱᱟ ᱠᱚ᱾ ᱦᱚᱯᱚᱱ ᱴᱟ ᱱᱚᱝᱠᱟᱭ ᱯᱮ᱾ ᱛᱚ ᱴᱷᱤᱠ ᱜᱮᱭᱟ, ᱤᱧ ᱥᱚᱸᱜᱮ ᱫᱚ ᱵᱟᱭ ᱧᱮᱞᱚᱜ ᱠᱟᱱᱟ ᱵᱮᱪᱟᱨᱟ, ᱵᱟᱭ ᱧᱮᱞᱚᱜ ᱩᱱᱤ ᱫᱚ᱾ ᱴᱟᱢᱟᱠ ᱨᱮ ᱵᱚᱞᱚ ᱠᱟᱱᱟ᱾ ᱴᱟᱢᱟᱠ ᱨᱮ ᱵᱚᱞᱚ ᱠᱟᱱᱟ᱾ ᱟᱨ ᱱᱚᱣᱟ ᱫᱷᱟᱨᱮ ᱢᱟ, ᱟᱨ ᱱᱚᱣᱟ ᱫᱷᱟᱨᱮ ᱛᱮᱧᱟᱝ᱾ ᱵᱟᱵᱟ ᱨᱮ, ᱢᱮᱫ ᱩᱫᱩᱜ ᱛᱟᱢ᱾ ᱟᱨ ᱚᱱᱟ ᱫᱷᱟᱨᱮ ᱩᱱᱤ ᱵᱩᱱᱩ, ᱚᱱᱚᱞ ᱵᱩᱱᱩ᱾ ᱛᱚ ᱴᱷᱤᱠ ᱜᱮᱭᱟ, ᱪᱚᱞᱚ ᱪᱟᱞᱟᱣ ᱞᱮᱱ ᱜᱮᱞᱮ, ᱛᱤᱱᱟᱹᱜ ᱥᱟᱺᱜᱤᱧ ᱞᱮ ᱪᱟᱞᱟᱜ ᱠᱟᱱᱟ, ᱱᱚᱸᱰᱮ ᱠᱷᱚᱱᱟᱜ 1 ᱜᱷᱚᱱᱴᱟ ᱨᱟᱥᱛᱟ ᱦᱮᱱᱟᱜ ᱛᱟᱞᱮᱭᱟ᱾ ᱪᱚᱞᱚ᱾ BSTC᱾ ᱦᱟᱱᱮ ᱱᱟᱛᱮ ᱞᱚᱧᱪ ᱛᱤᱱᱟᱹᱜ ᱧᱮᱞ ᱢᱮ᱾ ᱚᱱᱟ ᱛᱮᱜᱮ ᱦᱟᱸᱜ ᱵᱚᱱ ᱫᱮᱡᱚᱜᱼᱟ᱾ ᱯᱩᱨᱟᱹᱴᱟ ᱫᱚ ᱵᱟᱝ ᱧᱮᱞᱚᱜ ᱠᱟᱱᱟ᱾ Welcome, welcome. ᱤᱭᱟᱹ ᱫᱚ ᱵᱟᱝ ᱧᱮᱞᱚᱜ ᱠᱟᱱᱟ, ᱤᱭᱟᱹ ᱫᱚ᱾ ᱜᱟᱭᱤᱥ, ᱟᱞᱮ ᱫᱚᱞᱮ ᱥᱮᱴᱮᱨ ᱟᱠᱟᱱᱟᱞᱮ, ᱠᱤᱱᱛᱩ ᱱᱤᱛᱚᱜ ᱚᱠᱟ ᱜᱩᱡᱽᱞᱤ ᱛᱮ ᱪᱚ ᱠᱚ ᱤᱫᱤᱭᱟᱞᱮ, ᱵᱟᱞᱮ ᱵᱩᱡᱽ ᱫᱟᱲᱮᱭᱟᱜ ᱠᱟᱱᱟᱞᱮ᱾ ᱛᱟᱲᱟᱢ ᱟᱠᱟᱫᱟᱞᱮ ᱪᱮᱫ? ᱛᱚ ᱪᱚᱞᱚ, ᱚᱠᱟ ᱪᱚᱝ ᱠᱚ ᱤᱫᱤᱭᱮᱫ ᱞᱮᱭᱟ, ᱵᱟᱞᱮ ᱵᱩᱡᱽ ᱫᱟᱲᱮᱭᱟᱜ ᱠᱟᱱᱟ᱾ ᱟᱹᱰᱤ ᱡᱳᱨ ᱵᱤᱡᱽᱞᱤ ᱜᱮᱭᱟ ᱟᱨᱠᱤ᱾ ᱛᱚ ᱪᱚᱞᱚ ᱧᱮᱞ ᱠᱚ ᱛᱟᱦᱮᱱ ᱯᱮ᱾ ᱛᱚ ᱜᱟᱛᱮ ᱠᱚ, ᱥᱮᱴᱮᱨ ᱥᱟᱶᱛᱮ ᱠᱟᱹᱢᱤ ᱮᱛᱚᱦᱚᱵ ᱮᱱᱟ᱾ ᱟᱨ ᱫᱤᱫᱤ ᱡᱟᱦᱟᱸ ᱠᱚ ᱥᱮᱨᱮᱧ ᱮ ᱵᱟᱪᱷᱟᱣ ᱟᱠᱟᱫ ᱛᱟᱦᱮᱸᱫ, ᱚᱱᱟ ᱠᱚ ᱥᱮᱨᱮᱧ ᱜᱮ ᱱᱚᱰᱮ ᱟᱨ ᱢᱤᱫ ᱫᱷᱟᱣ ᱠᱚ ᱵᱟᱪᱷᱟᱣ ᱫᱚᱦᱲᱟᱭᱟᱠᱚ, ᱢᱟᱱᱮ ᱧᱮᱞ ᱟᱠᱚ ᱟᱨᱠᱤ ᱴᱷᱤᱠ ᱴᱷᱟᱠ ᱥᱮᱨᱮᱧ ᱠᱚ ᱢᱮᱱᱟᱜ ᱥᱮ ᱵᱟᱝ, ᱚᱠᱟᱴᱟᱜ ᱯᱚᱨᱮ ᱚᱠᱟᱴᱟᱜ ᱥᱮᱨᱮᱧ ᱦᱩᱭᱩᱜᱼᱟ᱾ ᱡᱮ ᱫᱤᱫᱤ ᱡᱮᱦᱮᱛᱩ ᱚᱱᱠᱟ ᱢᱟᱱᱮ ᱥᱤᱨᱤᱭᱟᱞ ᱠᱟᱛᱮ ᱟᱹᱜᱩ ᱠᱟᱛᱮ ᱡᱮ ᱱᱚᱣᱟ ᱯᱚᱨᱮ ᱱᱚᱣᱟ ᱥᱮᱨᱮᱧ ᱦᱩᱭᱩᱜᱼᱟ, ᱥᱚᱨᱦᱟᱭ ᱥᱮᱨᱮᱧ ᱟᱨᱠᱤ, ᱯᱩᱨᱟᱹ ᱩᱢ ᱢᱟᱦᱟ ᱠᱷᱚᱱᱟᱜ ᱡᱟᱞᱮ ᱢᱟᱦᱟ, ᱛᱷᱟᱞᱮ ᱢᱟᱦᱟ ᱦᱟᱹᱵᱤᱡ᱾ ᱛᱚ ᱥᱟᱡᱟᱣ ᱠᱟᱛᱮ ᱟᱹᱜᱩ ᱟᱠᱟᱫ ᱨᱮᱦᱚᱸ ᱟᱨ ᱢᱤᱫ ᱫᱷᱟᱣ ᱠᱚ ᱞᱟᱹᱭ ᱫᱟᱠᱚ ᱡᱮ ᱮᱱᱛᱮ ᱨᱮᱦᱚᱸ ᱵᱚᱱ ᱵᱟᱪᱷᱟᱣ ᱟᱵᱚᱱ ᱚᱠᱟ ᱠᱚ ᱥᱮᱨᱮᱧ ᱦᱩᱭᱩᱜᱼᱟ, ᱚᱠᱟ ᱠᱚ ᱵᱟᱝ ᱥᱮᱨᱮᱧ ᱦᱩᱭᱩᱜᱼᱟ, ᱚᱱᱟ ᱠᱚ ᱧᱮᱞ ᱞᱟᱹᱜᱤᱫ᱾ ᱟᱨ ᱤᱧ ᱫᱚ ᱡᱮᱦᱮᱛᱩ ᱠᱳᱱᱳ ᱠᱟᱹᱢᱤ ᱵᱟᱝ ᱛᱟᱦᱮᱸ ᱠᱟᱱ ᱛᱤᱧᱟᱹ, ᱚᱱᱟ ᱦᱚᱛᱮᱡ ᱛᱮ ᱤᱧ ᱫᱚ ᱩᱱᱠᱩ ᱨᱮᱱ ᱮᱥᱤᱥᱴᱮᱱᱴ ᱞᱮᱠᱟᱛᱤᱧ ᱠᱟᱹᱢᱤᱭᱮᱫ ᱛᱟᱦᱮᱸᱧ, ᱩᱱᱠᱩᱣᱟᱜ ᱡᱤᱱᱤᱥ ᱠᱚᱧ ᱵᱟᱜᱟᱣ ᱵᱟᱲᱟ ᱠᱟᱛᱟ ᱠᱚ ᱠᱟᱱ ᱛᱟᱦᱮᱸᱫ ᱤᱧ, ᱪᱮᱫ ᱠᱚ ᱚᱠᱟ ᱠᱚ ᱫᱚᱨᱠᱟᱨ ᱛᱟᱠᱚ ᱚᱱᱟ ᱠᱚᱧ ᱧᱮᱞ ᱵᱟᱲᱟᱭᱮᱫ ᱛᱟᱦᱮᱸᱫ ᱤᱧ ᱟᱨᱠᱤ᱾ ᱚᱱᱟ ᱪᱷᱟᱲᱟ ᱤᱧ ᱪᱮᱫ ᱦᱚᱸ ᱵᱟᱹᱧ ᱫᱟᱲᱮᱭᱟᱜᱼᱟ᱾ ᱟᱨ ᱟᱪᱪᱷᱟ, ᱠᱚᱢᱮᱱᱴ ᱠᱟᱛᱮ ᱵᱟᱲᱟᱭ ᱦᱚᱪᱚᱧ ᱯᱮ ᱤᱧ ᱫᱚ ᱪᱮᱫ ᱞᱮᱠᱟᱧ ᱧᱮᱞᱚᱜ ᱠᱟᱱᱟ, ᱠᱟᱨᱚᱱ ᱡᱚᱛᱚ ᱦᱚᱲ ᱠᱚ ᱢᱤᱛᱟᱹᱧ ᱠᱟᱱ ᱛᱟᱦᱮᱸᱫ ᱛᱮᱦᱮᱧ ᱫᱚ ᱵᱟᱝᱢᱟ ᱟᱹᱰᱤ ᱪᱮᱦᱨᱟᱧ ᱧᱮᱞᱚᱜ ᱠᱟᱱᱟ᱾ ᱟᱨ ᱱᱚᱛᱮ ᱫᱚ ᱱᱚᱜᱼᱚᱭ ᱱᱚᱰᱮ ᱢᱟᱱᱮ ᱥᱟᱡᱟᱣ ᱢᱮᱠᱟᱯ ᱨᱩᱢ ᱠᱟᱱᱟ᱾ ᱟᱨ ᱚᱱᱛᱮ ᱦᱟᱱᱟ ᱫᱷᱟᱨᱮ ᱫᱚ ᱫᱤᱫᱤ ᱚᱱᱟ ᱥᱮᱨᱮᱧ ᱠᱚᱠᱚ ᱵᱟᱪᱷᱟᱣ ᱵᱟᱲᱟᱭᱮᱫ ᱛᱟᱦᱮᱸᱫ ᱠᱚ᱾ ᱟᱨ ᱤᱧ ᱫᱚ ᱫᱩᱲᱩᱵ ᱟᱠᱟᱱ ᱛᱟᱦᱮᱸᱫ ᱤᱧ, ᱫᱩᱲᱩᱵ ᱫᱩᱲᱩᱵ ᱤᱧ, ᱯᱤᱥᱤ, ᱟᱞᱮ ᱡᱚᱛᱚ ᱞᱮ ᱫᱩᱲᱩᱵ ᱵᱟᱲᱟ ᱟᱠᱟᱱ ᱛᱟᱦᱮᱸᱫ ᱞᱮ᱾ ᱟᱨ ᱱᱚᱛᱮ ᱫᱚ ᱚᱱᱩᱨᱤᱢᱟ ᱯᱩᱨᱟᱹ ᱯᱷᱳᱱᱮ ᱜᱷᱟᱴᱟᱣ ᱫᱟᱭ᱾ ᱟᱨ ᱱᱚᱛᱮ ᱫᱚ ᱫᱤᱫᱤ ᱛᱟᱠᱚ ᱫᱚ ᱢᱟᱱᱮ ᱥᱮᱨᱮᱧ ᱠᱚ ᱵᱟᱪᱷᱟᱣ ᱮᱫᱟ᱾ ᱟᱨ ᱱᱚᱣᱟ ᱫᱚ ᱦᱩᱭᱩᱜ ᱠᱟᱱᱟ ᱥᱴᱩᱰᱤᱭᱳ᱾ ᱱᱤᱛᱚᱜ ᱫᱚ ᱢᱟᱱᱮ ᱥᱮᱴᱤᱝ ᱵᱟᱲᱟᱭᱮᱫ ᱛᱟᱦᱮᱸᱫ ᱠᱚ ᱟᱨᱠᱤ᱾ ᱢᱟᱱᱮ ᱤᱭᱟᱹ ᱫᱚ ᱟᱹᱣᱨᱤ ᱮᱦᱚᱵᱚᱜᱼᱟ᱾ ᱛᱚ ᱡᱟᱥᱴ ᱚᱱᱟ ᱠᱚ ᱥᱮᱴᱤᱝ ᱵᱟᱲᱟ ᱠᱟᱛᱮ, ᱢᱮᱠᱟᱯ ᱦᱚᱸ ᱟᱹᱣᱨᱤ ᱛᱟᱠᱚᱣᱟ, ᱥᱮᱴᱤᱝ ᱵᱟᱲᱟ ᱠᱟᱛᱮ ᱢᱮᱠᱟᱯ ᱠᱚ ᱪᱟᱞᱟᱜᱼᱟ᱾ ᱛᱚ ᱱᱚᱜᱼᱚᱭ ᱢᱮᱠᱟᱯ ᱨᱩᱢ, ᱫᱤᱫᱤᱭᱟᱜ ᱫᱚ ᱚᱞᱨᱮᱰᱤ ᱢᱮᱠᱟᱯ ᱮᱛᱚᱦᱚᱵ ᱟᱠᱟᱱ ᱛᱟᱭᱟ᱾ ᱟᱨ ᱮᱠᱫᱚᱢ ᱱᱩᱭ ᱦᱟᱲᱟᱢ ᱦᱚᱲ ᱫᱚ ᱮᱛᱚ ᱪᱮᱦᱨᱟᱭ ᱢᱮᱠᱟᱯ ᱠᱮᱫᱮᱭᱟ ᱥᱮ, ᱯᱩᱛᱩᱞ ᱞᱮᱠᱟ ᱫᱤᱫᱤ ᱧᱮᱞᱚᱜ ᱠᱟᱱ ᱛᱟᱦᱮᱸᱜᱼᱟ᱾ ᱛᱚ ᱡᱟᱠ ᱜᱮ, ᱱᱚᱣᱟ ᱫᱷᱟᱨᱮ ᱦᱚᱯᱚᱱᱴᱟ ᱦᱚᱸ ᱢᱮᱠᱟᱯ ᱠᱚ ᱫᱷᱩᱨᱟᱹᱣ ᱠᱟᱱᱟ ᱠᱚ᱾ ᱱᱚᱣᱟ ᱫᱚ ᱦᱚᱯᱚᱱᱴᱟ ᱯᱷᱟᱥᱴ ᱴᱟᱭᱤᱢ ᱢᱮᱠᱟᱯ, ᱛᱚ ᱪᱮᱫᱠᱟ ᱪᱚ ᱟᱹᱭᱠᱟᱹᱣᱮᱫ ᱛᱟᱦᱮᱸᱫ ᱞᱟᱹᱭ ᱫᱟ᱾ ᱞᱟᱸᱫᱟ ᱠᱮ ᱠᱷᱟᱡ ᱫᱚ ᱞᱟᱸᱫᱟ ᱦᱚᱲ ᱫᱚ ᱞᱟᱸᱫᱟ᱾ ᱛᱚ ᱱᱚᱜᱼᱚᱭ ᱢᱮᱠᱟᱯ ᱦᱩᱭ ᱠᱟᱱ ᱛᱟᱭᱟ ᱟᱨ ᱵᱟᱹᱲᱤᱡ ᱠᱟᱜ ᱛᱟᱭᱟ᱾ ᱵᱟᱹᱲᱤᱡ ᱠᱟᱫᱟᱢ? ᱵᱟᱹᱲᱤᱡ ᱫᱚ ᱵᱟᱭ ᱵᱟᱹᱲᱤᱡ ᱠᱟᱫᱟ, ᱚᱱᱟ ᱟᱢ ᱪᱮᱫ ᱵᱟᱢ ᱠᱟᱹᱢᱤᱭᱟ? ᱟᱨ ᱪᱤᱠᱟᱹᱭᱟᱢ? ᱠᱚᱞ᱾ ᱟᱫᱚ ᱵᱚᱱ ᱜᱚᱞᱯᱚ ᱤᱫᱤ ᱫᱚ ᱦᱟᱸᱜ ᱥᱮ ᱪᱮᱫ ᱮᱢ ᱤᱭᱟᱹ? ᱚᱸᱰᱮ ᱢᱮᱠᱟᱯ ᱱᱩᱭ ᱦᱩᱭ ᱠᱟᱱ ᱛᱟᱭᱟ, ᱯᱤᱥᱤᱭᱟᱜ ᱦᱚᱸ ᱢᱮᱠᱟᱯ ᱦᱩᱭ ᱠᱟᱱ ᱛᱟᱭᱟ, ᱟᱨ ᱩᱱᱠᱩ ᱛᱟᱨᱟ ᱩᱱᱠᱩ ᱢᱮᱠᱟᱯ ᱦᱩᱭ ᱠᱟᱱ ᱛᱟᱠᱚᱣᱟ᱾ ᱳᱭ ᱦᱟᱱᱮ ᱦᱟᱸᱰᱮ ᱦᱚᱯᱚᱱ ᱛᱟᱠᱚ ᱱᱩᱠᱩᱣᱟᱜ ᱡᱚᱛᱚ ᱦᱚᱲᱟᱜ ᱢᱮᱠᱟᱯ ᱦᱩᱭ ᱠᱟᱱ ᱛᱟᱠᱚᱣᱟ᱾ ᱛᱚ ᱴᱷᱤᱠ ᱜᱮᱭᱟ, ᱪᱚᱞᱚ ᱱᱤᱛᱚᱜ ᱫᱚ ᱥᱩᱴ ᱚᱸᱰᱮ ᱠᱚ ᱪᱟᱞᱟᱜ ᱞᱟᱹᱜᱤᱫ᱾ ᱱᱩᱭ ᱫᱚ ᱢᱟᱱᱮ ᱟᱨ ᱠᱟᱹᱴᱤᱡ ᱮ ᱴᱟᱪ ᱞᱟᱥᱴ, ᱤᱭᱟᱹ, ᱪᱮᱫ ᱠᱚ ᱢᱮᱛᱟᱜ ᱫᱤ? Final touch. Final touch. ᱵᱟᱢ ᱵᱟᱲᱟᱭ ᱠᱷᱟᱱ ᱫᱚ ᱪᱟᱜ ᱢᱮ᱾ ᱥᱮᱬᱟᱭᱮᱫᱟᱹᱧ᱾ ᱵᱟᱝ ᱯᱤᱥᱤ? ᱵᱟᱹᱧ ᱥᱮᱬᱟᱭᱟ, ᱞᱟᱹᱭ ᱢᱮ ᱢᱟ᱾ ᱢᱟᱱᱮ ᱱᱩᱭ ᱫᱚ ᱥᱮᱬᱟ ᱫᱚ ᱵᱟᱹᱧ ᱥᱮᱬᱟ ᱦᱚᱪᱚᱣᱟᱭᱟ ᱮᱠᱫᱚᱢ᱾ ᱵᱚᱛᱚᱨᱚᱜᱼᱟᱭ ᱯᱟᱪᱮ ᱟᱡ ᱠᱷᱚᱱᱟᱜ ᱡᱟᱹᱥᱛᱤᱧ ᱥᱮᱬᱟ ᱵᱟᱹᱲᱛᱤ᱾ ᱛᱚ ᱡᱟᱠ ᱜᱮ, ᱱᱤᱛᱚᱜ ᱫᱚ ᱚᱸᱰᱮ ᱥᱩᱴ ᱦᱩᱭᱩᱜᱼᱟ, ᱵᱷᱤᱰᱤᱭᱳ ᱥᱩᱴ ᱦᱟᱸᱜ᱾ ᱚᱸᱰᱮ ᱱᱟᱥᱮᱱᱟᱜ ᱤᱧ ᱩᱫᱩᱜ ᱟᱯᱮᱭᱟ ᱦᱟᱸᱜ ᱠᱟᱹᱴᱤᱡ ᱪᱟᱞᱟᱝ᱾ ᱥᱩᱴᱤᱝ ᱮᱛᱚᱦᱚᱵᱚᱜ ᱠᱟᱱᱟ ᱱᱚᱜᱼᱚᱭ᱾ ᱟᱨ ᱱᱚᱣᱟ ᱫᱚ ᱰᱤᱰᱤ ᱵᱟᱝᱞᱟ ᱨᱮ ᱞᱟᱹᱜᱤᱫ ᱦᱩᱭᱩᱜ ᱠᱟᱱᱟ᱾ ᱟᱨ ᱮᱢᱱᱤ ᱵᱷᱤᱰᱤᱭᱳ᱾ ᱛᱚ ᱡᱟᱠ ᱜᱮ, ᱥᱩᱴᱤᱝ ᱮᱦᱚᱵ ᱫᱚ ᱵᱮᱥᱤ ᱫᱮᱨᱤ ᱵᱟᱝ, ᱡᱚᱛᱚ ᱠᱤᱪᱷᱩ ᱨᱮᱰᱤ᱾ ᱱᱤᱛᱚᱜ ᱫᱚ ᱥᱩᱴᱤᱝ ᱮᱦᱚᱵᱚᱜᱼᱟ᱾ ᱟᱨ ᱦᱮᱸ, ᱱᱚᱣᱟ ᱫᱚ 15 ᱛᱟᱹᱨᱤᱠᱷ ᱟᱨ 16 ᱛᱟᱹᱨᱤᱠᱷ ᱴᱮᱞᱤᱠᱟᱥᱴᱚᱜᱼᱟ, ᱥᱮᱛᱟᱜ 10ᱴᱟ ᱥᱟᱭᱟᱫ, ᱤᱧ ᱦᱚᱸ ᱴᱷᱤᱠ ᱴᱷᱟᱠ ᱴᱟᱭᱤᱢ ᱫᱚ ᱵᱟᱠᱚ ᱞᱟᱹᱭ ᱠᱟᱫᱤᱧᱟ᱾ ᱛᱚ ᱰᱤᱰᱤ ᱵᱟᱝᱞᱟ ᱨᱮ ᱱᱚᱣᱟ ᱫᱚᱯᱮ ᱧᱮᱞ ᱧᱟᱢᱟ, ᱟᱨ ᱤᱭᱩᱴᱤᱭᱩᱵᱽ ᱪᱮᱱᱮᱞ ᱨᱮᱦᱚᱸ ᱥᱮ ᱧᱮᱞ ᱧᱟᱢᱚᱜᱼᱟ᱾ ᱛᱚ ᱡᱚᱛᱚ ᱦᱚᱲ ᱧᱮᱞ ᱛᱟᱵᱚᱱ ᱯᱮ, ᱚᱱᱟᱜᱮ ᱨᱤᱠᱩᱭᱮᱥᱴ ᱛᱟᱦᱮᱱ ᱠᱟᱱᱟ᱾ ᱟᱹᱰᱤ ᱪᱮᱦᱨᱟ ᱥᱮᱨᱮᱧ ᱦᱩᱭ ᱠᱟᱱᱟ᱾ ᱟᱨ ᱥᱩᱴ ᱪᱟᱵᱟ ᱟᱠᱟᱱᱟ᱾ ᱟᱨ ᱱᱚᱜᱼᱚᱭ ᱛᱚᱨᱟ ᱫᱤᱫᱤ ᱪᱮᱫ ᱠᱚ ᱞᱟᱹᱭᱟ, ᱡᱚᱛᱚ ᱱᱤᱛᱚᱜ ᱫᱚ ᱟᱫᱚ ᱚᱲᱟᱜ ᱞᱮ ᱪᱟᱞᱟᱜ ᱟᱞᱮ᱾ ᱡᱮ ᱱᱚᱣᱟ ᱫᱷᱟᱨᱮ ᱫᱚ ᱡᱚᱛᱚ ᱥᱟᱹᱛ ᱵᱟᱲᱟᱜ ᱠᱟᱱᱟ ᱠᱚ, ᱢᱟᱱᱮ ᱪᱟᱞᱟᱜ ᱞᱟᱹᱜᱤᱫ, ᱚᱲᱟᱜ ᱪᱟᱞᱟᱜ ᱞᱟᱹᱜᱤᱫ ᱵᱟᱜᱟᱣ ᱵᱟᱲᱟᱭ ᱫᱟᱠᱚ᱾ ᱛᱚ ᱴᱷᱤᱠ ᱜᱮᱭᱟ, ᱪᱚᱞᱚ᱾ ᱛᱟᱨᱯᱚᱨᱮ ᱪᱮᱫ ᱠᱚᱞᱮ ᱪᱤᱠᱟᱹᱭᱮᱫᱟ ᱤᱧ ᱦᱚᱸ ᱵᱟᱹᱧ ᱵᱟᱲᱟᱭᱟ, ᱨᱮᱸᱜᱮᱡ ᱠᱟᱜ ᱞᱮᱭᱟ, ᱡᱚᱢ ᱦᱩᱭᱩᱜᱼᱟ᱾ ᱛᱚ ᱪᱚᱞᱚ ᱛᱟᱦᱞᱮ᱾ ᱛᱚ ᱚᱸᱰᱮ ᱠᱷᱚᱱ ᱞᱮ ᱚᱰᱚᱠ ᱦᱮᱡ ᱠᱟᱱᱟᱞᱮ ᱟᱨ ᱱᱤᱛᱚᱜ ᱫᱚ ᱠᱮᱱᱴᱤᱱ ᱞᱮ ᱦᱮᱡ ᱠᱟᱱᱟ ᱚᱸᱰᱮᱱᱟᱜ ᱜᱮ ᱡᱚᱢ ᱞᱟᱹᱜᱤᱫ᱾ ᱛᱚ ᱮᱠᱷᱚᱱ ᱚᱵᱫᱤ ᱡᱚᱢ ᱫᱚ ᱟᱹᱣᱨᱤ ᱠᱚ ᱮᱢᱟ ᱞᱮᱭᱟ ᱠᱚ, ᱡᱚᱢ ᱵᱚᱞᱛᱮ ᱡᱟᱦᱟᱸ ᱪᱟ ᱞᱮ ᱧᱩᱭ ᱞᱟᱹᱜᱤᱫ ᱞᱮ ᱠᱟᱹᱴᱤᱡ᱾ ᱟᱨ ᱱᱤᱛᱚᱜ ᱫᱚ ᱚᱲᱟᱜ ᱪᱟᱞᱟᱜ ᱛᱮ ᱫᱮᱨᱤᱜ ᱟᱞᱮ, ᱚᱱᱟ ᱦᱚᱛᱮᱡ ᱛᱮ᱾ ᱤᱭᱟᱹᱜ ᱛᱤᱧᱟᱹ ᱱᱟ, ᱠᱚᱯᱤᱨᱟᱭᱤᱴᱚᱜ ᱛᱤᱧᱟᱹ᱾ ᱛᱚ ᱚᱸᱰᱮ ᱯᱤᱥᱤ ᱟᱨ ᱚᱱᱟ ᱫᱷᱟᱨᱮ ᱢᱮᱱᱟᱭᱟ ᱵᱩᱱᱩ, ᱚᱱᱩᱨᱤᱢᱟ ᱵᱩᱱᱩ, ᱩᱱᱤ ᱠᱷᱟᱹᱞᱤ ᱞᱟᱡᱟᱜ ᱠᱟᱱᱟᱭ ᱡᱟᱠ ᱜᱮ᱾ ᱟᱨ ᱚᱸᱰᱮ ᱢᱟ ᱛᱟᱠᱚ ᱫᱚ ᱦᱟᱱᱮ ᱦᱟᱸᱰᱮ ᱢᱮᱱᱟᱜ ᱠᱚᱣᱟ ᱵᱤᱞᱰᱤᱝ ᱨᱮ, ᱟᱞᱮ ᱫᱚ ᱠᱟᱹᱴᱤᱡ ᱵᱟᱭᱨᱮ ᱥᱮᱫ ᱞᱮ ᱫᱩᱲᱩᱵ ᱠᱟᱱᱟᱞᱮ᱾ ᱛᱚ ᱴᱷᱤᱠ ᱜᱮᱭᱟ ᱛᱟᱦᱞᱮ ᱪᱚᱞᱚ᱾ ᱟᱞᱮᱭᱟᱜ ᱡᱚᱢ ᱦᱮᱡ ᱟᱠᱟᱱᱟ, ᱢᱟᱱᱮ ᱪᱟ ᱞᱮ ᱧᱩ ᱠᱮᱫᱟ ᱟᱨ ᱪᱮᱫ ᱠᱚ ᱞᱟᱹᱭᱟ, ᱪᱟᱣᱢᱤᱱ ᱠᱚ ᱚᱰᱟᱨ ᱠᱮᱫᱟ ᱠᱚ᱾ ᱛᱚ ᱱᱚᱰᱮ ᱠᱷᱚᱱᱟᱜ ᱜᱮ ᱪᱟᱣᱢᱤᱱ ᱠᱚ ᱠᱷᱟᱣᱟ ᱠᱮᱫ ᱞᱮᱭᱟ᱾ ᱛᱚ ᱡᱟᱠ ᱜᱮ, ᱟᱹᱰᱤ ᱭᱟᱢᱤ ᱭᱟᱢᱤ ᱧᱮᱞᱚᱜ ᱠᱟᱱᱟ᱾ ᱤᱧ ᱦᱚᱸ ᱟᱹᱰᱤ ᱫᱤᱱ ᱯᱚᱨ ᱪᱟᱣᱢᱤᱱ ᱤᱧ ᱡᱚᱢ ᱮᱫᱟ᱾ ᱚᱱᱟᱛᱮ ᱫᱤᱫᱤ ᱯᱮ ᱧᱮᱞ ᱫᱟᱲᱮᱭᱟᱭ ᱠᱟᱱ ᱜᱮᱭᱟ, ᱟᱹᱰᱤ ᱠᱷᱚᱱᱟᱜ ᱡᱚᱢ ᱞᱟᱹᱜᱤᱫ ᱤᱧ ᱢᱮᱛᱟᱭ ᱠᱟᱱᱟ, ᱡᱚᱢ ᱜᱮ ᱵᱟᱭ ᱡᱚᱢᱮᱫ ᱛᱟᱦᱮᱸᱫ᱾ ᱮᱠᱫᱚᱢ ᱚᱱᱟ ᱪᱮᱫ ᱵᱟᱜᱟᱣ ᱫᱟᱭ, ᱠᱚᱭᱚᱜ ᱫᱟᱭ᱾ ᱛᱚ ᱟᱹᱰᱤ ᱫᱤᱱ ᱯᱚᱨ ᱩᱱᱤ ᱦᱚᱸ ᱪᱟᱣᱢᱤᱱᱮ ᱡᱚᱢ ᱮᱫᱟ, ᱠᱟᱨᱚᱱ ᱠᱤ ᱮᱢᱱᱤ ᱛᱮ ᱢᱚᱴᱟᱜ ᱠᱟᱱᱟᱭ ᱛᱚ, ᱛᱚ ᱚᱱᱟ ᱠᱷᱟᱹᱛᱤᱨ ᱠᱟᱹᱴᱤᱡ ᱰᱟᱭᱮᱴ ᱨᱮ ᱢᱮᱱᱟᱭᱟ᱾ ᱛᱚ ᱡᱚᱢ ᱵᱟᱲᱟ ᱠᱮᱫᱟᱞᱮ, ᱱᱤᱛᱚᱜ ᱫᱚ ᱟᱫᱚ ᱚᱲᱟᱜ ᱞᱮ ᱪᱟᱞᱟᱜ ᱠᱟᱱᱟ᱾ ᱢᱟ ᱛᱟᱠᱚ ᱫᱚ ᱫᱷᱚᱨᱢᱚᱛᱚᱞᱟ ᱠᱷᱚᱱᱟᱜ ᱚᱲᱟᱜ ᱠᱚ ᱪᱟᱞᱟᱜᱼᱟ, ᱢᱟᱱᱮ ᱜᱳᱯᱟᱞᱯᱩᱨ ᱠᱚ ᱪᱟᱞᱟᱜᱼᱟ᱾ ᱟᱨ ᱤᱧ, ᱚᱱᱩᱨᱤᱢᱟ ᱵᱩᱱᱩ ᱟᱨ ᱫᱤᱫᱤ, ᱟᱞᱮ ᱯᱮ ᱦᱚᱲ ᱫᱚᱞᱮ ᱛᱟᱦᱮᱱᱟ᱾ ᱜᱟᱯᱟ ᱩᱱᱤ ᱵᱩᱱᱩ ᱫᱚ ᱦᱟᱹᱞᱤ ᱛᱮ ᱟᱹᱜᱩ ᱠᱟᱭᱟᱞᱤᱧ ᱦᱟᱸᱜ, ᱩᱱᱤ ᱨᱟᱱᱤᱜᱚᱸᱡᱽ ᱮ ᱪᱟᱞᱟᱜᱼᱟ᱾ ᱟᱨ ᱟᱹᱞᱤᱧ ᱫᱚ ᱛᱟᱦᱮᱱᱟᱞᱤᱧ ᱵᱟᱨ ᱯᱮ ᱫᱤᱱ ᱱᱚᱰᱮ᱾ ᱛᱚ ᱴᱷᱤᱠ ᱜᱮᱭᱟ, ᱛᱟᱦᱞᱮ ᱪᱚᱞᱚ, ᱪᱟᱞᱟᱣ ᱦᱩᱭ ᱞᱮᱱ ᱜᱮ᱾ ᱫᱷᱚᱨᱢᱚᱛᱚᱞᱟ ᱦᱮᱡ ᱦᱩᱭ ᱠᱟᱱᱟ᱾ ᱱᱚᱰᱮ ᱫᱚ ᱢᱟ ᱛᱟᱠᱚ ᱫᱮᱡ ᱦᱚᱴᱚ ᱠᱟᱠᱚ ᱦᱩᱭᱩᱜ ᱠᱟᱱᱟ᱾ ᱱᱟᱭᱤᱴ ᱛᱮ ᱚᱲᱟᱜ ᱠᱚ ᱪᱟᱞᱟᱣ ᱮᱱᱟ, ᱦᱟᱸᱰᱮ ᱚᱲᱟᱜ ᱳᱭ 7ᱴᱟ 8ᱴᱟ ᱱᱟᱜᱟᱫ ᱥᱮᱛᱟᱜ ᱠᱚ ᱥᱮᱴᱮᱨᱟᱠᱚ᱾ ᱟᱨ ᱱᱚᱰᱮ 9:45 ᱨᱮ ᱜᱟᱹᱰᱤ ᱟᱲᱟᱜᱟ᱾ ᱱᱚᱣᱟ ᱜᱟᱹᱰᱤ ᱨᱮᱱᱟᱜ ᱧᱩᱛᱩᱢ ᱠᱟᱱᱟ ᱨᱳᱥᱱᱤ᱾ ᱱᱚᱣᱟ ᱫᱚ ᱠᱳᱞᱠᱟᱛᱟ ᱠᱷᱚᱱᱟᱜ, ᱪᱮᱫ ᱠᱚ ᱞᱟᱹᱭᱟ, ᱢᱟᱱᱵᱟᱡᱟᱨ ᱪᱟᱞᱟᱜᱼᱟ᱾ ᱛᱚ ᱢᱟ ᱛᱟᱠᱚ ᱱᱚᱰᱮ ᱫᱮᱡ ᱵᱟᱲᱟ ᱦᱚᱴᱚ ᱠᱟᱛᱮ ᱟᱞᱮ ᱦᱚᱸ ᱟᱫᱚᱞᱮ ᱨᱩᱣᱟᱹᱲᱟᱞᱮ ᱩᱛᱛᱚᱨ ᱯᱟᱲᱟ ᱪᱟᱞᱟᱜ᱾ ᱛᱚ ᱡᱟᱠ ᱜᱮ, ᱫᱮᱨᱤ ᱜᱮᱭᱟ ᱜᱟᱹᱰᱤ ᱫᱚ᱾ ᱛᱚ ᱢᱟ ᱛᱩᱯᱩᱞᱤᱧ ᱢᱮᱛᱟᱭ ᱠᱟᱱᱟ ᱡᱮ ᱟᱢ ᱫᱚ ᱫᱩᱲᱩᱵ ᱠᱚᱜ ᱢᱮ, ᱮᱴᱟᱜ ᱥᱮᱫ ᱟᱞᱚᱢ ᱪᱟᱞᱟᱣ ᱵᱟᱲᱟᱜ, ᱯᱟᱪᱮᱢ ᱟᱫᱚᱜ᱾ ᱛᱚ ᱡᱟᱠ ᱜᱮ, ᱟᱞᱮ ᱦᱚᱸ ᱢᱟ ᱛᱟᱠᱚᱣᱟᱜ ᱚᱸᱰᱮ ᱫᱮᱡ ᱦᱚᱴᱚ ᱠᱟᱛᱮ ᱟᱞᱮ ᱦᱚᱸ ᱟᱫᱚ ᱩᱛᱛᱚᱨ ᱯᱟᱲᱟ ᱞᱮ ᱪᱟᱞᱟᱜ ᱠᱟᱱᱟᱞᱮ᱾ ᱢᱟᱢᱟ ᱜᱚᱲᱚᱢ ᱫᱚ ᱪᱮᱫ ᱠᱚ ᱞᱟᱹᱭᱟ, ᱩᱱᱤ ᱫᱚ ᱢᱟᱱᱮ ᱵᱟᱥ ᱛᱮ ᱦᱮᱡ ᱮᱱᱟᱭ, ᱠᱟᱨᱚᱱ ᱜᱟᱹᱰᱤ ᱨᱮ ᱵᱟᱞᱮ ᱥᱟᱦᱚᱵ ᱠᱟᱱ ᱛᱟᱦᱮᱸᱞᱮ᱾ ᱟᱨ ᱤᱧ, ᱚᱱᱩᱨᱤᱢᱟ ᱟᱨ ᱯᱤᱥᱤ ᱟᱨ ᱫᱤᱫᱤ, ᱟᱞᱮ ᱫᱚ ᱜᱟᱹᱰᱤ ᱛᱮᱞᱮ ᱦᱮᱡ ᱮᱱᱟᱞᱮ᱾ ᱛᱚ ᱨᱟᱥᱛᱟ ᱠᱟᱹᱴᱤᱡ ᱡᱮᱢ ᱛᱟᱦᱮᱸ ᱠᱟᱱᱟ, ᱢᱟᱱᱮ ᱛᱚᱵᱩ ᱩᱱᱟᱹᱜ ᱡᱚᱠᱷᱚᱱ ᱫᱷᱚᱨᱢᱚᱛᱚᱞᱟ ᱞᱮ ᱪᱟᱞᱟᱣ ᱮᱱᱟ, ᱩᱱ ᱫᱚ ᱫᱚᱢᱮ ᱡᱮᱢ ᱛᱟᱦᱮᱸ ᱠᱟᱱᱟ᱾ ᱛᱚᱵᱩ ᱱᱤᱛᱚᱜ ᱫᱚ ᱩᱱᱟᱹᱜ ᱫᱚ ᱡᱮᱢ ᱵᱟᱹᱱᱩᱜᱼᱟ᱾ ᱛᱚ ᱡᱟᱠ ᱜᱮ, ᱡᱮᱢ ᱥᱮ ᱡᱟᱢ ᱠᱚ ᱢᱮᱛᱟᱜᱼᱟ, ᱵᱟᱹᱧ ᱵᱟᱲᱟᱭᱟ᱾ ᱵᱷᱤᱲ ᱩᱱᱟᱹᱜ ᱵᱟᱝ ᱛᱟᱦᱮᱸ ᱠᱟᱱᱟ ᱟᱨᱠᱤ᱾ ᱛᱚ ᱴᱷᱤᱠ ᱜᱮᱭᱟ, ᱛᱟᱦᱚᱞᱮ ᱪᱚᱞᱚ, ᱮᱠᱟᱞᱛᱮ ᱚᱲᱟᱜ ᱪᱟᱞᱟᱣ ᱠᱟᱛᱮ ᱧᱟᱯᱟᱢ ᱦᱩᱭᱩᱜᱼᱟ᱾ ᱤᱧ ᱱᱚᱰᱮ ᱛᱟᱲᱟᱢ ᱛᱮ ᱢᱚᱱ না, আমরা সোজা হাওড়া থেকে ওটা দিয়ে বেরিয়ে এখানে আসবো, ঘুরে ফিরে তারপর বাড়ি যাবো। ᱦᱟᱣᱲᱟ ᱛᱷᱮᱠᱮ ᱮᱠᱷᱟᱱᱮ ᱤᱧ ᱫᱚ ᱱᱚᱛᱮ ᱚᱱᱟ ᱠᱚᱨᱮ ᱛᱟᱲᱟᱢ ᱛᱮ ᱫᱟᱜ ᱠᱚ ᱧᱮᱞ ᱞᱮ ᱪᱮᱫ ᱞᱤᱜᱤ ᱞᱤᱜᱤ ᱦᱤᱞᱟᱹᱜ᱾ ᱱᱚᱰᱮ ᱫᱚ ᱵᱟᱠᱚ ᱛᱟᱵ ᱦᱚᱪᱚᱣᱟᱜᱼᱟ᱾ ᱡᱟᱦᱟᱸᱴᱟᱜ ᱨᱮ᱾ ᱪᱟᱞᱟᱜ ᱢᱮ ᱜᱚᱴᱟ᱾ ᱱᱚᱣᱟ ᱫᱚ ᱪᱮᱫ ᱵᱨᱤᱡᱽ ᱠᱟᱱᱟ? ᱦᱟᱣᱲᱟ ᱵᱨᱤᱡᱽ ᱥᱮ? ᱵᱟᱝ, ᱦᱟᱣᱲᱟ ᱵᱨᱤᱡᱽ ᱫᱚ ᱦᱟᱱᱮ ᱱᱚᱣᱟ ᱫᱚ ᱪᱮᱫ ᱵᱨᱤᱡᱽ? ᱫᱤᱛᱤᱭᱚ ᱥᱮᱛᱩ, ᱫᱤᱛᱤᱭᱚ ᱦᱩᱜᱽᱞᱤ ᱥᱮᱛᱩ᱾ ᱠᱤ ᱱᱟᱢ ᱮᱭ ᱵᱨᱤᱡᱽ টা? ᱛᱚ ᱜᱟᱛᱮ, ᱯᱷᱟᱭᱱᱟᱞᱤ ᱚᱲᱟᱜ ᱞᱮ ᱥᱮᱴᱮᱨ ᱟᱠᱟᱫᱟ᱾ ᱟᱨ ᱚᱲᱟᱜ ᱥᱮᱴᱮᱨ ᱠᱟᱛᱮ ᱯᱷᱨᱮᱥ ᱵᱟᱲᱟ ᱦᱩᱭᱱᱟ᱾ ᱥᱟᱨᱟᱫᱤᱱ ᱢᱟᱱ ᱯᱨᱚᱪᱚᱱᱰᱚ ᱞᱟᱸᱜᱟ ᱦᱩᱭ ᱟᱠᱟᱱ ᱛᱟᱦᱮᱸᱫ, ᱠᱟᱨᱚᱱ ᱢᱟᱱᱮ ᱢᱤᱫ ᱴᱷᱮᱱ ᱜᱮ ᱫᱩᱲᱩᱵ ᱫᱩᱲᱩᱵ ᱛᱟᱦᱮᱸ ᱮᱠᱫᱚᱢ ᱠᱟᱹᱴᱤᱡ ᱵᱳᱨᱤᱝ ᱜᱮ ᱵᱮᱯᱟᱨ᱾ ᱛᱚ ᱚᱱᱛᱮ ᱫᱚ ᱚᱱᱩᱨᱤᱢᱟ ᱯᱷᱳᱱᱮ ᱜᱷᱟᱴᱟᱣ ᱮᱫᱟ, ᱟᱨ ᱱᱚᱛᱮ ᱫᱚ ᱚᱱᱩᱨᱤᱢᱟ ᱠᱤᱵᱳᱨᱰ ᱱᱚᱰᱮ ᱥᱮᱴᱤᱝ ᱦᱚᱴᱚ ᱠᱟᱫᱟ ᱦᱚᱛᱮᱡ ᱛᱮ ᱯᱤᱥᱤ ᱫᱚ ᱠᱤᱵᱳᱨᱰ ᱵᱟᱡᱟᱣ ᱪᱮᱫ ᱮᱫᱟ᱾ ᱫᱚᱢᱮ ᱥᱚᱠ ᱛᱟᱭ ᱟᱨᱠᱤ ᱠᱤᱵᱳᱨᱰ ᱵᱟᱡᱟᱣ ᱨᱮᱱᱟᱜ, ᱟᱨ ᱞᱟᱦᱟ ᱠᱷᱚᱱᱟᱜ ᱦᱚᱸ ᱛᱷᱚᱲᱟ ᱛᱷᱚᱲᱟ ᱵᱟᱲᱟᱭ ᱛᱟᱦᱮᱸᱜ᱾ ᱛᱚ ᱱᱚᱰᱮ ᱢᱟᱱᱮ ᱯᱨᱮᱠᱴᱤᱥ ᱮᱫᱟᱭ ᱚᱱᱟᱜᱮ᱾ ᱟᱨ ᱵᱚᱠᱥ ᱨᱮᱫᱚ ᱵᱟᱝ ᱟᱸᱡᱚᱢᱚᱜ ᱠᱟᱱ ᱛᱟᱦᱮᱸᱫ, ᱚᱱᱟ ᱦᱚᱛᱮᱡ ᱛᱮ ᱞᱩᱛᱩᱨ ᱨᱮ ᱦᱮᱰᱯᱷᱳᱱ ᱞᱟᱜᱟᱣ ᱠᱟᱛᱮ ᱵᱟᱡᱟᱣ ᱮ ᱪᱮᱫ ᱮᱫᱟ᱾ ᱟᱨ ᱫᱤᱫᱤ ᱫᱚ ᱱᱚᱛᱮ ᱜᱤᱛᱤᱡ ᱜᱤᱛᱤᱡ ᱯᱷᱳᱱᱮ ᱜᱷᱟᱴᱟᱣ ᱮᱫᱟ, ᱥᱟᱨᱟᱫᱤᱱ ᱢᱟᱱᱮ ᱟᱹᱰᱤ ᱫᱷᱚᱠᱚᱞ ᱪᱟᱞᱟᱣ ᱠᱟᱱᱟ, ᱚᱱᱟ ᱦᱚᱛᱮᱡ ᱛᱮ ᱨᱮᱥᱴ ᱮ ᱦᱟᱛᱟᱣ ᱮᱫᱟ᱾ ᱛᱚ ᱴᱷᱤᱠ ᱜᱮᱭᱟ, ᱛᱮᱦᱮᱧᱟᱜ ᱵᱷᱞᱚᱜ ᱫᱚ ᱱᱚᱰᱮ ᱦᱟᱹᱵᱤᱡ ᱜᱮ᱾ ᱴᱟᱴᱟ᱾